ᱜᱟᱛᱮ ᱠᱚ, ᱢᱟᱹᱱᱡᱩ ᱢᱩᱨᱢᱩ ᱫᱚ ᱢᱤᱫᱴᱮᱱ ᱟᱹᱰᱤ ᱯᱷᱮᱢᱟᱥ ᱥᱟᱱᱛᱷᱟᱞᱤ ᱥᱤᱝᱜᱟᱨ ᱧᱩᱛᱩᱢ ᱛᱮᱵᱚᱱ ᱵᱟᱰᱟᱭ ᱠᱟᱫᱮ ᱛᱟᱦᱮᱱᱟ᱾ ᱩᱱᱤᱭᱟᱜ ᱥᱮᱨᱮᱧ ᱵᱮᱜᱚᱨ ᱥᱟᱱᱟᱢ ᱞᱮᱠᱟᱱᱟᱜ ᱠᱟᱡᱽ ᱠᱟᱨᱟᱢ, ᱥᱟᱱᱟᱢ ᱞᱮᱠᱟᱱᱟᱜ ᱯᱟᱨᱴᱤ ᱥᱟᱴᱤ, ᱵᱟᱯᱞᱟ ᱵᱤᱦᱟᱹ, ᱵᱚᱞ ᱜᱟᱛᱮ, ᱢᱮᱞᱟ ᱴᱷᱮᱞᱟ, ᱥᱟᱱᱟᱢᱟᱜ ᱟᱛᱨᱟ ᱟᱛᱨᱟ ᱜᱮ ᱵᱩᱡᱷᱟᱹᱜ ᱠᱟᱱ ᱛᱟᱦᱮᱱᱟ᱾ ᱪᱮᱫᱟᱜ ᱡᱮ ᱩᱱᱤᱭᱟᱜ ᱥᱮᱨᱮᱧ ᱵᱮᱜᱚᱨ ᱥᱟᱱᱟᱢ ᱡᱟᱭᱜᱟ ᱱᱤᱥᱩᱱ ᱜᱮ ᱵᱩᱡᱷᱟᱹᱜ ᱠᱟᱱ ᱛᱟᱦᱮᱱᱟ᱾ ᱩᱱᱤ ᱫᱚ ᱟᱹᱰᱤ ᱠᱟᱡᱟᱠ ᱥᱟᱱᱟᱢ ᱦᱚᱲ ᱵᱚᱱ ᱠᱩᱥᱤᱭᱟᱭ ᱠᱟᱱ ᱛᱟᱦᱮᱱᱟ, ᱢᱮᱱᱠᱷᱟᱱ ᱟᱹᱰᱤ ᱟᱪᱠᱟ ᱜᱮ ᱩᱱᱤ ᱞᱟᱹᱜᱤᱫ ᱫᱩᱞᱟᱹᱲ ᱟᱵᱚ ᱥᱟᱱᱟᱢ ᱚᱰᱤᱭᱮᱱᱥ ᱟᱜ ᱚᱱᱛᱚᱨ ᱠᱷᱚᱱ ᱟᱸᱡᱮᱫ ᱪᱟᱵᱟᱣ ᱠᱟᱱᱟ᱾ ᱵᱟᱰᱟᱭ ᱯᱮ ᱪᱮᱫᱟᱜ? ᱟᱯᱮ ᱥᱟᱱᱟᱢ ᱦᱚᱲ ᱯᱮ ᱵᱟᱰᱟᱭ ᱜᱮᱭᱟ, ᱚᱱᱟ ᱢᱤᱫᱴᱮᱱ ᱵᱷᱟᱭᱨᱟᱞ ᱵᱷᱤᱰᱤᱭᱳ ᱠᱷᱟᱹᱛᱤᱨ ᱛᱮ᱾ ᱡᱚᱦᱟᱨ ᱜᱮ ᱜᱟᱛᱮ ᱠᱚ, ᱟᱛᱟᱝ ᱫᱟᱨᱟᱢ ᱟᱯᱮ ᱠᱟᱹᱱᱟᱹᱧ ᱟᱵᱚᱣᱟᱜ ᱱᱚᱣᱟ ᱭᱩᱴᱩᱵ ᱪᱮᱱᱮᱞ ᱥᱤᱵᱤᱞ ᱚᱠᱛᱟ ᱨᱮ᱾ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱨᱮᱧ ᱞᱟᱹᱭ ᱟᱵᱚᱱᱟ ᱡᱮ ᱢᱟᱹᱱᱡᱩ ᱢᱩᱨᱢᱩᱣᱟᱜ ᱠᱮᱨᱤᱭᱟᱨ᱾ ᱟᱵᱚ ᱛᱟᱞᱟᱨᱮ ᱢᱤᱫᱴᱮᱱ ᱵᱷᱤᱰᱤᱭᱳ ᱟᱹᱰᱤ ᱠᱟᱡᱟᱠ ᱵᱷᱟᱭᱨᱟᱞ ᱟᱠᱟᱱᱟ ᱡᱮ ᱢᱟᱹᱱᱡᱩ ᱢᱩᱨᱢᱩ ᱫᱚ ᱫᱤᱠᱩ ᱠᱚᱲᱟ ᱵᱚᱭᱯᱷᱨᱮᱱᱰ ᱥᱟᱞᱟᱜ ᱮ ᱫᱟᱬᱟ ᱵᱟᱲᱟᱭ ᱠᱟᱱᱟ, ᱦᱟᱱᱠᱟᱜ ᱠᱟᱱᱟ, ᱱᱤᱝᱠᱟᱜ ᱠᱟᱱᱟ᱾ ᱡᱮ ᱱᱚᱣᱟ ᱵᱟᱵᱚᱛ ᱨᱮ ᱟᱹᱰᱤ ᱟᱹᱰᱤ ᱟᱭᱢᱟ ᱠᱟᱛᱷᱟ ᱵᱚᱱ ᱟᱸᱡᱚᱢ ᱠᱟᱫᱟ, ᱡᱮ ᱱᱚᱣᱟ ᱨᱮᱱᱟᱜ ᱥᱟᱹᱨᱤᱭᱟᱜ ᱫᱚ ᱪᱮᱫ ᱠᱟᱱᱟ᱾ ᱡᱩᱫᱤ ᱱᱚᱣᱟ ᱠᱟᱛᱷᱟ ᱵᱟᱰᱟᱭ ᱥᱟᱱᱟᱭᱮᱫ ᱯᱮᱭᱟ, ᱛᱚᱵᱮ ᱧᱮᱞ ᱛᱟᱵᱚᱱ ᱯᱮ ᱵᱷᱤᱰᱤᱭᱳ ᱞᱟᱦᱟ ᱥᱮᱫ᱾ ᱜᱟᱛᱮ ᱠᱚ, 26 ᱡᱟᱱᱩᱣᱟᱨᱤ 2024 ᱦᱤᱞᱳᱜ ᱢᱤᱫᱴᱮᱱ ᱵᱷᱤᱰᱤᱭᱳ ᱠᱞᱤᱯ ᱵᱷᱟᱭᱨᱟᱞ ᱞᱮᱱᱟ, ᱟᱨ ᱚᱱᱟ ᱵᱷᱤᱰᱤᱭᱳ ᱨᱮ ᱛᱟᱦᱮᱸ ᱠᱟᱱᱟ ᱡᱮ ᱢᱟᱹᱱᱡᱩ ᱢᱩᱨᱢᱩ ᱫᱚ ᱢᱤᱫᱴᱮᱱ ᱫᱤᱠᱩ ᱠᱚᱲᱟ ᱥᱟᱞᱟᱜ ᱜᱷᱩᱴᱩ ᱨᱮ ᱫᱟᱬᱟ ᱵᱟᱲᱟᱭ ᱠᱟᱱ ᱛᱟᱦᱮᱱᱟ, ᱥᱮᱞᱯᱷᱤ ᱠᱟᱱ ᱛᱟᱦᱮᱱᱟ ᱠᱤᱱ, ᱟᱨ ᱠᱤᱱ ᱜᱟᱞᱢᱟᱨᱟᱣ ᱠᱟᱛᱮ ᱠᱤᱱ ᱫᱟᱬᱟ ᱵᱟᱲᱟᱭ ᱠᱟᱱ ᱛᱟᱦᱮᱱᱟ, ᱵᱷᱤᱰᱤᱭᱳ ᱠᱚᱠᱤᱱ ᱵᱮᱱᱟᱣ ᱠᱟᱱ ᱛᱟᱦᱮᱱᱟ᱾ ᱱᱚᱣᱟ ᱵᱷᱤᱰᱤᱭᱳ ᱫᱚ ᱵᱷᱟᱭᱨᱟᱞ ᱞᱮᱱᱟ᱾ ᱨᱟᱛᱳᱨᱟᱛ ᱱᱚᱣᱟ ᱵᱷᱤᱰᱤᱭᱳ ᱥᱟᱱᱟᱢ ᱦᱚᱲ ᱴᱷᱮᱱ ᱪᱟᱞᱟᱣ ᱮᱱᱟ᱾ ᱫᱚᱥᱟᱨ ᱦᱤᱞᱳᱜ ᱠᱷᱟᱱ ᱜᱮ ᱟᱭᱢᱟ ᱨᱚᱠᱚᱢ ᱭᱩᱴᱩᱵᱟᱨ ᱟᱨ ᱨᱳᱥᱴᱟᱨ ᱫᱚ ᱚᱱᱟ ᱵᱷᱤᱰᱤᱭᱳ ᱠᱞᱤᱯ ᱢᱟᱫᱽᱫᱷᱚᱢ ᱛᱮ, ᱚᱱᱟ ᱵᱷᱤᱰᱤᱭᱳ ᱠᱞᱤᱯ ᱤᱭᱩᱡᱽ ᱠᱟᱛᱮ ᱠᱚ ᱞᱟᱹᱞᱟᱹᱭ ᱠᱚ ᱮᱦᱚᱵ ᱠᱮᱫᱟ ᱡᱮ ᱢᱟᱹᱱᱡᱩ ᱢᱩᱨᱢᱩ ᱫᱚ ᱟᱡᱨᱮᱱ ᱫᱤᱠᱩ ᱠᱚᱲᱟ ᱵᱚᱭᱯᱷᱨᱮᱱᱰ, ᱟᱡᱨᱮᱱ ᱢᱩᱥᱞᱟᱹ ᱵᱚᱭᱯᱷᱨᱮᱱᱰ ᱥᱟᱞᱟᱜ ᱮ ᱫᱟᱬᱟ ᱵᱟᱲᱟᱭ ᱠᱟᱱᱟ᱾ ᱢᱮᱱᱠᱷᱟᱱ ᱱᱚᱣᱟ ᱠᱟᱛᱷᱟ ᱫᱚ ᱵᱟᱵᱚᱱ ᱵᱟᱲᱟᱭ ᱠᱟᱱᱟ ᱡᱮ ᱩᱱᱤ ᱠᱚᱲᱟ ᱫᱚᱭ ᱚᱠᱚᱭ ᱠᱟᱱᱟ, ᱚᱠᱟᱨᱮᱱ ᱠᱟᱱᱟᱭ, ᱪᱮᱫ ᱧᱩᱛᱩᱢ ᱠᱟᱱ ᱛᱟᱭᱟ᱾ ᱱᱤᱛ ᱦᱟᱹᱵᱤᱡ ᱛᱮ ᱡᱟᱦᱟᱸᱭ ᱵᱷᱤᱰᱤᱭᱳ ᱨᱮ ᱱᱚᱣᱟ ᱠᱟᱛᱷᱟ ᱫᱚ ᱵᱟᱠᱚ ᱞᱟᱹᱭ ᱟᱠᱟᱫ ᱵᱚᱱᱟ, ᱠᱷᱟᱹᱞᱤ ᱠᱚ ᱞᱟᱹᱭ ᱟᱠᱟᱫ ᱵᱚᱱᱟ ᱩᱱᱤ ᱫᱚ ᱫᱤᱠᱩ ᱠᱟᱱᱟ, ᱢᱩᱥᱞᱟᱹ ᱠᱟᱱᱟ᱾ ᱱᱚᱣᱟ ᱠᱟᱛᱷᱟ ᱟᱸᱡᱚᱢ ᱠᱟᱛᱮ ᱤᱧ ᱦᱚᱸ ᱤᱫᱽᱨᱤ ᱜᱤᱧ ᱵᱩᱡᱷᱟᱹᱣ ᱠᱮᱫᱟ ᱡᱮ ᱟᱵᱚ ᱦᱚᱲ ᱦᱚᱯᱚᱱ ᱠᱩᱲᱤ ᱚᱠᱚᱭ ᱫᱚ ᱟᱵᱚ ᱥᱟᱱᱟᱢ ᱯᱟᱵᱽᱞᱤᱠ ᱵᱚᱱ ᱥᱟᱯᱳᱨᱴᱟᱭ ᱠᱟᱱ ᱟᱨ ᱩᱱᱤ ᱢᱤᱫᱴᱮᱱ ᱫᱤᱠᱩ ᱠᱚᱲᱟ ᱥᱟᱞᱟᱜ ᱫᱟᱬᱟ ᱵᱟᱲᱟᱭ, ᱱᱚᱣᱟ ᱫᱚ ᱵᱤᱞᱠᱩᱞ ᱴᱷᱤᱠ ᱠᱟᱛᱷᱟ ᱵᱟᱝ ᱠᱟᱱᱟ᱾ ᱱᱚᱣᱟ ᱠᱟᱛᱷᱟ ᱟᱸᱡᱚᱢ ᱠᱟᱛᱮ ᱟᱹᱰᱤ ᱨᱟᱹᱥᱠᱟᱹᱧ ᱵᱩᱡᱷᱟᱹᱣ ᱠᱮᱫᱟ ᱡᱮ ᱩᱱᱠᱩ ᱨᱳᱥᱴᱟᱨ ᱥᱮ ᱩᱱᱠᱩ ᱭᱩᱴᱩᱵᱟᱨ ᱟᱹᱰᱤ ᱠᱟᱡᱟᱠ ᱩᱱᱤ ᱢᱟᱹᱱᱡᱩ ᱠᱚ ᱴᱨᱚᱞ ᱠᱮᱫᱮᱭᱟ, ᱟᱹᱰᱤ ᱠᱟᱡᱟᱠ ᱩᱱᱤ ᱵᱟᱵᱚᱫ ᱛᱮ ᱵᱟᱹᱲᱤᱡ ᱵᱟᱹᱲᱤᱡ, ᱵᱟᱹᱲᱤᱡ ᱵᱟᱹᱲᱤᱡ ᱫᱚ ᱪᱮᱫ, ᱟᱹᱰᱤ ᱠᱟᱡᱟᱠ ᱠᱚ ᱮᱜᱮᱨ ᱠᱮᱫᱮᱭᱟ᱾ ᱱᱚᱣᱟ ᱪᱮᱫ ᱤᱧ ᱠᱩᱥᱤᱭᱟᱫᱟ ᱡᱮ ᱟᱵᱚ ᱥᱟᱱᱛᱟᱲ ᱦᱚᱯᱚᱱ, ᱟᱵᱚ ᱥᱟᱱᱛᱟᱲ ᱥᱚᱢᱟᱡᱽ ᱨᱮᱱ ᱦᱚᱸ ᱤᱱᱟᱹᱜ ᱢᱚᱡᱽ ᱢᱚᱡᱽ ᱭᱩᱴᱩᱵᱟᱨ ᱢᱮᱱᱟᱜ ᱠᱚᱣᱟ, ᱚᱠᱚᱭ ᱫᱚ ᱠᱩᱲᱤ ᱜᱤᱫᱽᱨᱟᱹ ᱠᱟᱱᱟᱭ ᱥᱮ ᱜᱚᱜᱚ ᱦᱚᱲ ᱠᱟᱱ ᱥᱮ ᱡᱟᱦᱟᱸᱭ ᱜᱮ, ᱫᱤᱠᱩ ᱠᱚᱲᱟ ᱥᱮᱫ ᱜᱟᱞᱢᱟᱨᱟᱜ, ᱫᱤᱠᱩ ᱠᱚᱲᱟ ᱥᱟᱞᱟᱜ ᱡᱟᱶᱟᱭᱚᱜ, ᱫᱤᱠᱩ ᱠᱚᱲᱟ ᱥᱟᱞᱟᱜ, ᱫᱤᱠᱩ ᱠᱚᱲᱟ ᱴᱷᱮᱡ ᱡᱟᱶᱟᱭᱚᱜ ᱵᱟᱞᱟ ᱦᱚᱲ ᱠᱩᱲᱤ ᱫᱚ ᱵᱤᱞᱠᱩᱞ ᱵᱟᱠᱚ ᱠᱩᱥᱤᱭᱟᱠᱚᱣᱟ᱾ ᱱᱤᱭᱟᱹ ᱫᱚ ᱢᱤᱫᱴᱮᱱ ᱟᱹᱰᱤ ᱨᱟᱭᱤᱴ ᱠᱟᱛᱷᱟ ᱠᱟᱱᱟ᱾ ᱱᱩᱠᱩ ᱭᱩᱴᱩᱵᱟᱨᱟᱜ ᱱᱚᱜᱼᱚ ᱱᱤᱭᱟᱹ ᱠᱟᱛᱷᱟ ᱟᱹᱰᱤ ᱠᱟᱡᱟᱠ ᱤᱧ ᱠᱩᱥᱤᱭᱟᱫᱟ᱾ ᱱᱚᱣᱟ ᱵᱟᱵᱚᱛ ᱨᱮ ᱟᱹᱰᱤ ᱟᱭᱢᱟ ᱦᱚᱲ, ᱟᱹᱰᱤ ᱟᱭᱢᱟ ᱞᱮᱠᱟᱱ ᱭᱩᱴᱩᱵᱟᱨ ᱟᱭᱢᱟ ᱞᱮᱠᱟᱱ ᱠᱟᱛᱷᱟ ᱠᱚ ᱨᱚᱲ ᱠᱮᱫᱟ᱾ ᱚᱠᱚᱭ ᱫᱚᱠᱚ ᱢᱮᱱ ᱠᱮᱫᱟ ᱟᱭᱢᱟ ᱞᱮᱠᱟᱱ ᱠᱟᱛᱷᱟ, ᱚᱠᱟ ᱫᱚ ᱞᱟᱹᱞᱟᱹᱭ ᱜᱮ ᱵᱟᱝ ᱡᱩᱛᱩᱜ, ᱮᱠᱟᱞ ᱵᱟᱹᱲᱤᱡ ᱵᱟᱹᱲᱤᱡ ᱠᱟᱛᱷᱟ ᱦᱚᱸᱠᱚ ᱨᱚᱲ ᱠᱟᱫᱟ᱾ ᱟᱨ ᱦᱟᱞᱟᱝᱠᱤ ᱢᱟᱹᱱᱡᱩ ᱢᱩᱨᱢᱩ ᱫᱚ ᱟᱭᱟᱜ ᱢᱤᱫᱴᱮᱱ ᱨᱤᱯᱞᱟᱭ ᱵᱷᱤᱰᱤᱭᱳ ᱟᱹᱜᱩ ᱠᱮᱫᱟ᱾ ᱟᱹᱰᱤ ᱟᱭᱢᱟ ᱭᱩᱴᱩᱵᱟᱨ ᱠᱚ ᱠᱷᱚᱡᱚᱜ ᱠᱟᱱ ᱛᱟᱦᱮᱱ ᱜᱮᱭᱟ ᱡᱮ ᱢᱟᱹᱱᱡᱩ ᱢᱩᱨᱢᱩ, ᱡᱩᱫᱤ ᱟᱢ ᱵᱟᱢ ᱜᱟᱹᱞᱛᱤ ᱠᱟᱱ ᱠᱷᱟᱱ ᱨᱤᱯᱞᱟᱭ ᱵᱷᱤᱰᱤᱭᱳ ᱟᱹᱜᱩᱭ ᱢᱮ᱾ ᱛᱚ ᱢᱟᱹᱱᱡᱩ ᱢᱩᱨᱢᱩ ᱫᱚ ᱦᱟᱞᱟᱝᱠᱤ ᱨᱤᱯᱞᱟᱭ ᱵᱷᱤᱰᱤᱭᱳ ᱟᱹᱜᱩ ᱠᱮᱫᱟ, ᱢᱮᱱᱠᱷᱟᱱ ᱞᱮᱴ ᱛᱮ ᱟᱹᱜᱩ ᱠᱮᱫᱟ, ᱢᱮᱱᱠᱷᱟᱱ ᱟᱹᱜᱩ ᱠᱮᱫᱟ᱾ ᱟᱨ ᱚᱱᱟ ᱨᱤᱯᱞᱟᱭ ᱵᱷᱤᱰᱤᱭᱳ ᱨᱮᱫᱚ ᱥᱟᱱᱟᱢ ᱜᱷᱟᱨᱚᱸᱡᱽ ᱨᱮᱱ ᱦᱚᱲ ᱢᱤᱫ ᱛᱮᱠᱚ ᱛᱟᱦᱮᱸ ᱠᱟᱱᱟ᱾ ᱚᱱᱟ ᱨᱤᱯᱞᱟᱭ ᱵᱷᱤᱰᱤᱭᱳ ᱵᱟᱯᱮ ᱧᱮᱞ ᱠᱟᱜ ᱠᱷᱟᱱ, ᱚᱱᱟ ᱨᱮᱱᱟᱜ ᱞᱤᱝᱠ ᱤᱧᱟᱹᱜ ᱰᱤᱥᱠᱨᱤᱯᱥᱚᱱ ᱨᱮ ᱢᱮᱱᱟᱜᱼᱟ, ᱱᱚᱣᱟ ᱪᱮᱠ ᱟᱣᱩᱴ ᱛᱟᱵᱚᱱ ᱯᱮ᱾ ᱟᱨ ᱡᱩᱫᱤ ᱯᱮ ᱧᱮᱞ ᱠᱟᱜ ᱠᱷᱟᱱ, ᱯᱟᱥᱮᱡ ᱟᱯᱮ ᱦᱚᱸᱯᱮ ᱵᱩᱡᱷᱟᱹᱣ ᱫᱟᱲᱮ ᱠᱟᱣᱫᱟ᱾ ᱚᱱᱟ ᱵᱷᱤᱰᱤᱭᱳ ᱨᱮ ᱥᱟᱯᱷᱟ ᱛᱮ ᱢᱟᱹᱱᱡᱩ ᱢᱩᱨᱢᱩᱭ ᱨᱚᱲ ᱠᱮᱫᱟ ᱡᱮ ᱚᱠᱟ ᱵᱷᱤᱰᱤᱭᱳ ᱩᱱᱤ ᱠᱚ ᱠᱷᱤᱪᱟᱹᱣ ᱠᱟᱫᱟ ᱢᱤᱫᱴᱮᱱ ᱯᱟᱵᱽᱞᱤᱠ ᱯᱞᱮᱥ ᱨᱮᱱᱟᱜ ᱠᱟᱱᱟ, ᱡᱟᱦᱟᱱ ᱯᱨᱟᱭᱵᱷᱮᱴ ᱵᱷᱤᱰᱤᱭᱳ ᱫᱚ ᱵᱟᱝ ᱠᱟᱱᱟ, ᱚᱱᱟ ᱫᱚ ᱦᱚᱲ ᱥᱟᱢᱟᱝ ᱨᱮᱱᱟᱜ ᱵᱷᱤᱰᱤᱭᱳ ᱠᱟᱱ ᱜᱮᱭᱟ᱾ ᱟᱨ ᱚᱱᱟ ᱩᱱᱟᱹᱜ ᱡᱩᱫᱟᱹ ᱛᱟᱹᱨᱤᱠᱟ ᱛᱮ ᱟᱵᱚ ᱥᱟᱢᱟᱝ ᱨᱮᱠᱚ ᱥᱚᱫᱚᱨ ᱠᱟᱫᱟ ᱡᱮ ᱚᱱᱟ ᱵᱷᱤᱰᱤᱭᱳ ᱧᱮᱞ ᱠᱟᱛᱮ ᱜᱟᱞᱟᱛ ᱜᱮ ᱵᱩᱡᱷᱟᱹᱜ ᱠᱟᱱᱟ᱾ ᱚᱱᱟ ᱵᱷᱤᱰᱤᱭᱳ ᱧᱮᱞ ᱠᱟᱛᱮ ᱚᱱᱟ ᱜᱮᱢ ᱵᱩᱡᱷᱟᱹᱣᱟ ᱡᱮ ᱱᱩᱭ ᱫᱚ ᱟᱡᱨᱮᱱ ᱵᱚᱭᱯᱷᱨᱮᱱᱰ ᱠᱟᱱᱟᱭ᱾ ᱟᱵᱚᱣᱟᱜ ᱫᱤᱢᱟᱜᱽ ᱨᱮ ᱚᱱᱟ ᱠᱟᱛᱷᱟ ᱠᱚ ᱪᱷᱟᱯᱟ ᱦᱚᱪᱚ ᱠᱟᱫᱟ ᱡᱮ ᱱᱩᱭ ᱫᱚ ᱟᱡᱨᱮᱱ ᱵᱚᱭᱯᱷᱨᱮᱱᱰ ᱥᱟᱞᱟᱜ ᱫᱟᱬᱟ ᱵᱟᱲᱟᱭ ᱠᱟᱱᱟ᱾ ᱱᱚᱣᱟ ᱜᱮ ᱨᱚᱨᱚᱲᱤᱧ ᱢᱮᱱᱟ ᱡᱮ ᱡᱟᱦᱟᱸᱭ ᱦᱚᱲᱟᱜ ᱠᱮᱨᱤᱭᱟᱨ ᱥᱟᱶ ᱪᱮᱫᱟᱜ ᱵᱚᱱ ᱜᱟᱛᱮᱜ ᱠᱟᱱᱟ? ᱩᱱᱤ ᱵᱟᱵᱚᱛ ᱨᱮ ᱢᱚᱡᱽ ᱛᱮ ᱵᱟᱵᱚᱱ ᱵᱟᱰᱟᱭ ᱠᱟᱫᱟ ᱡᱮ ᱩᱱᱤ ᱫᱚ ᱚᱠᱚᱭ ᱠᱟᱱᱟ, ᱩᱱᱤ ᱫᱚ ᱥᱟᱹᱨᱤᱜᱮ ᱩᱱᱤ ᱨᱮᱱ ᱵᱚᱭᱯᱷᱨᱮᱱᱰ ᱠᱟᱱᱟ ᱥᱮ ᱟᱹᱣᱲᱤ ᱜᱮ ᱵᱚᱭᱯᱷᱨᱮᱱᱰ ᱠᱟᱱᱟ᱾ ᱟᱨ ᱩᱱᱤ ᱟᱵᱚ ᱵᱤᱞᱠᱩᱞ ᱟᱵᱚ ᱥᱚᱴᱷᱤᱠ ᱵᱟᱰᱟᱭ ᱞᱮᱠᱟ ᱱᱚᱣᱟ ᱵᱚᱱ ᱨᱚᱲ ᱮᱫᱟ ᱡᱮ ᱦᱮᱸ, ᱩᱱᱤ ᱫᱚ ᱩᱱᱤ ᱵᱚᱭᱯᱷᱨᱮᱱᱰ ᱠᱟᱱ ᱛᱟᱭ ᱜᱮᱭᱟ᱾ ᱯᱟᱥᱮᱡ ᱩᱱᱤ ᱟᱡ ᱨᱮᱱ ᱯᱷᱨᱮᱱᱰ ᱦᱚᱸ ᱦᱩᱭ ᱫᱟᱲᱮᱭᱟᱜᱼᱟ, ᱴᱤᱪᱟᱨ ᱦᱚᱸ ᱦᱩᱭ ᱫᱟᱲᱮᱭᱟᱜᱼᱟ᱾ ᱡᱩᱫᱤ ᱟᱵᱚ ᱜᱷᱟᱨᱚᱸᱡᱽ ᱨᱮᱦᱚᱸ ᱟᱹᱰᱤ ᱟᱭᱢᱟ ᱜᱚᱜᱚ ᱵᱟᱵᱟ, ᱵᱚᱭᱦᱟ ᱢᱤᱥᱨᱟ ᱥᱮ ᱵᱤᱴᱤ ᱜᱤᱫᱽᱨᱟᱹ ᱫᱚᱠᱚ ᱢᱮᱱᱟᱜ ᱠᱚᱣᱟ, ᱡᱩᱫᱤ ᱡᱟᱦᱟᱸᱭ ᱫᱤᱠᱩ ᱠᱚᱲᱟ ᱥᱟᱞᱟᱜ ᱜᱟᱞᱢᱟᱨᱟᱣ ᱠᱷᱟᱱ ᱪᱮᱫ ᱵᱚᱱ ᱢᱮᱱᱟ? ᱩᱱᱤ ᱫᱚ ᱵᱚᱭᱯᱷᱨᱮᱱᱰ ᱠᱟᱱ ᱛᱟᱭᱟ ᱥᱮ ᱟᱢ ᱩᱱᱤᱢ ᱢᱮᱛᱟᱭᱟ ᱡᱟᱶᱟᱭᱚᱜ ᱠᱟᱱᱟᱢ ᱫᱤᱠᱩ ᱴᱷᱮᱱ? ᱱᱚᱣᱟ ᱫᱚ ᱵᱟᱝ ᱦᱩᱭᱩᱜᱼᱟ᱾ ᱪᱮᱫᱟᱜ ᱡᱮ ᱛᱷᱚᱲᱟ ᱦᱩᱫᱤᱥ ᱠᱟᱛᱮ ᱨᱚᱲ ᱦᱩᱭᱩᱜᱼᱟ ᱛᱚ᱾ ᱛᱚᱵᱮ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱢᱟᱫᱽᱫᱷᱚᱢ ᱛᱮ ᱱᱚᱣᱟ ᱨᱚᱨᱚᱲᱤᱧ ᱢᱮᱱᱟ, ᱡᱟᱦᱟᱸᱭ ᱜᱮ ᱡᱤᱱᱫᱮᱜᱤ ᱨᱮ ᱨᱟᱠᱟᱵᱚᱜ ᱞᱟᱹᱜᱤᱫ ᱫᱚ ᱟᱹᱰᱤ ᱠᱟᱹᱴᱤᱡ ᱠᱟᱹᱴᱤᱡ ᱟᱹᱰᱤ ᱠᱟᱡᱟᱠ ᱢᱮᱦᱱᱚᱛ ᱦᱩᱭᱩᱜ ᱠᱟᱱ ᱛᱟᱠᱚᱣᱟ᱾ ᱟᱨ ᱡᱩᱫᱤ ᱩᱱᱠᱩᱣᱟᱜ ᱠᱮᱨᱤᱭᱟᱨ ᱥᱟᱶ ᱵᱚᱱ ᱜᱟᱛᱮᱜᱼᱟ, ᱩᱱᱠᱩ ᱢᱤᱫ ᱫᱷᱚᱢ ᱨᱮ ᱢᱤᱫ ᱡᱷᱟᱴᱠᱟ ᱨᱮ ᱩᱱᱠᱩᱣᱟᱜ ᱠᱮᱨᱤᱭᱟᱨ ᱵᱚᱱ ᱵᱚᱨᱵᱟᱫ ᱜᱚᱫ ᱠᱟᱛᱟ ᱠᱚᱣᱟ᱾ ᱱᱚᱣᱟ ᱫᱚ ᱟᱹᱰᱤ ᱴᱷᱮᱥ ᱵᱩᱡᱷᱟᱹᱜᱼᱟ, ᱡᱟᱦᱟᱸᱭ ᱜᱮ ᱨᱟᱹᱯᱩᱫ ᱩᱛᱟᱹᱨᱚᱜ ᱠᱟᱱᱟ᱾ ᱚᱱᱟᱛᱮ ᱠᱚᱢ ᱥᱮ ᱠᱚᱢ ᱥᱚᱴᱷᱤᱠ ᱡᱟᱱᱠᱟᱨᱤ, ᱥᱟᱹᱦᱤ ᱥᱟᱹᱦᱤ ᱠᱟᱛᱷᱟ ᱵᱟᱰᱟᱭ ᱠᱟᱛᱮ ᱚᱱᱟ ᱠᱚ ᱵᱷᱤᱰᱤᱭᱳ ᱫᱚ ᱵᱷᱟᱭᱨᱟᱞ ᱡᱟᱹᱨᱩᱲ ᱛᱟᱦᱮᱸ ᱠᱟᱱ ᱛᱟᱵᱚᱱᱟ, ᱥᱮ ᱚᱱᱟ ᱨᱮ ᱚᱠᱟ ᱵᱚᱱ ᱪᱟᱨᱪᱟᱣ ᱟᱠᱟᱫ, ᱚᱱᱟ ᱵᱷᱤᱰᱤᱭᱳ ᱠᱞᱤᱯ ᱨᱮ ᱡᱩᱫᱟᱹ ᱡᱩᱫᱟᱹ ᱠᱟᱛᱷᱟ ᱵᱚᱱ ᱨᱚᱲ ᱟᱠᱟᱫ, ᱚᱱᱟ ᱫᱚ ᱵᱟᱰᱟᱭ ᱧᱚᱜ ᱠᱟᱛᱮ ᱚᱱᱟ ᱫᱚ ᱨᱚᱲ ᱡᱟᱹᱨᱩᱲ ᱛᱟᱦᱮᱸ ᱠᱟᱱᱟ᱾ ᱦᱚᱲᱟᱜ ᱡᱤᱱᱫᱮᱜᱤ ᱥᱟᱞᱟᱜ ᱜᱟᱛᱮ ᱠᱟᱛᱮ ᱟᱵᱚ ᱪᱮᱫ ᱯᱷᱟᱭᱫᱟ ᱵᱚᱱ ᱧᱟᱢ ᱮᱫᱟ? ᱢᱤᱫ ᱵᱟᱨ ᱵᱷᱤᱭᱩᱡᱽ ᱠᱷᱟᱹᱛᱤᱨ ᱛᱮ ᱢᱚᱡᱽ ᱢᱚᱡᱽ ᱦᱚᱲᱟᱜ ᱡᱤᱱᱫᱮᱜᱤ ᱥᱟᱶ ᱵᱚᱱ ᱜᱟᱛᱮᱜ ᱠᱟᱱᱟ, ᱱᱚᱣᱟ ᱫᱚ ᱡᱟᱦᱟᱱ ᱴᱷᱤᱠ ᱵᱟᱝ ᱠᱟᱱᱟ᱾ ᱵᱟᱡᱟᱨ ᱨᱮ ᱠᱷᱤᱞᱟᱹᱣᱱᱟ ᱢᱮᱱᱟᱜᱼᱟ, ᱚᱸᱰᱮ ᱠᱤᱨᱤᱧ ᱟᱹᱜᱩ ᱠᱟᱛᱮ ᱠᱷᱤᱞᱟᱹᱣᱱᱟ ᱛᱮᱵᱚᱱ ᱜᱟᱛᱮ ᱫᱟᱲᱮᱭᱟᱜᱼᱟ, ᱢᱮᱱᱠᱷᱟᱱ ᱦᱚᱲᱟᱜ ᱠᱮᱨᱤᱭᱟᱨ ᱛᱮ ᱜᱟᱛᱮ ᱠᱟᱛᱮ ᱫᱚ ᱪᱮᱫ ᱯᱷᱟᱭᱫᱟ? ᱢᱚᱧᱡᱩ ᱢᱩᱨᱢᱩ ᱟᱡ ᱜᱚᱜᱚ ᱦᱚᱸ ᱯᱩᱨᱟᱹ ᱠᱚᱱᱯᱷᱤᱰᱮᱱᱴ ᱠᱮ ᱥᱟᱛᱷ ᱮ ᱞᱟᱹᱭ ᱠᱟᱫᱟ ᱡᱮ ᱤᱧ ᱨᱮᱱ ᱵᱤᱴᱤ ᱫᱚ ᱱᱤᱭᱟᱹ ᱫᱚ ᱵᱟᱭ ᱠᱟᱹᱢᱤ ᱫᱟᱲᱮᱭᱟᱜᱼᱟ, ᱪᱮᱫᱟᱜ ᱡᱮ ᱩᱱᱤ ᱠᱟᱹᱴᱤᱡ ᱠᱷᱚᱱᱮ ᱫᱚᱦᱚ ᱠᱟᱫᱮᱭᱟ᱾ ᱦᱟᱞᱟᱝᱠᱤ ᱩᱱᱤ ᱫᱚ ᱢᱤᱥᱚᱱ ᱨᱮ ᱯᱟᱲᱦᱟᱜ ᱠᱟᱱ ᱛᱟᱦᱮᱱ ᱨᱮᱦᱚᱸ ᱩᱱᱤᱭᱟᱜ ᱥᱚᱵᱷᱟᱵ ᱯᱩᱨᱟᱹ ᱵᱟᱰᱟᱭ ᱛᱟᱭᱟ ᱡᱮ ᱱᱩᱭ ᱫᱚᱭ ᱵᱟᱭ ᱱᱚᱝᱠᱟᱱᱟ᱾ ᱚᱠᱟ ᱦᱤᱞᱳᱜ ᱠᱷᱚᱱ ᱢᱚᱧᱡᱩ ᱛᱟᱠᱚᱣᱟᱜ ᱯᱷᱮᱢᱤᱞᱤ ᱨᱮᱱᱟᱜ ᱨᱤᱯᱞᱟᱭ ᱵᱷᱤᱰᱤᱭᱳ ᱦᱮᱡ ᱟᱠᱟᱱ, ᱩᱱ ᱠᱷᱚᱱ ᱱᱚᱣᱟ ᱵᱟᱰᱟᱭᱚᱜ ᱠᱟᱱᱟ ᱡᱮ ᱢᱚᱧᱡᱩ ᱢᱩᱨᱢᱩ ᱫᱚ ᱟᱹᱣᱲᱤᱱᱟᱜ ᱫᱚᱠᱚ ᱞᱤᱭᱟᱣ ᱠᱟᱫᱮᱭᱟ, ᱟᱹᱣᱲᱤᱱᱟᱜ ᱫᱚᱠᱚ ᱯᱷᱟᱥᱟᱣ ᱠᱟᱫᱮᱭᱟ᱾ ᱡᱩᱫᱤ ᱟᱯᱮ ᱱᱚᱣᱟ ᱵᱟᱯᱮ ᱯᱟᱹᱛᱭᱟᱹᱜ ᱠᱟᱱᱟ ᱡᱮ ᱟᱹᱣᱲᱤᱱᱟᱜ ᱫᱚᱠᱚ ᱯᱷᱟᱥᱟᱣ ᱠᱟᱫᱮᱭᱟ, ᱡᱩᱫᱤ ᱡᱟᱦᱟᱸᱭ ᱴᱷᱮᱱ ᱯᱨᱩᱯᱷ ᱢᱮᱱᱟᱜ ᱠᱷᱟᱡ, ᱯᱨᱩᱯᱷ ᱩᱫᱩᱜ ᱠᱟᱛᱮ ᱞᱟᱹᱭ ᱯᱮ ᱡᱮ ᱱᱩᱭ ᱫᱚ ᱥᱟᱹᱨᱤᱱᱟᱜ ᱜᱮ ᱢᱩᱥᱞᱟᱹ ᱥᱟᱞᱟᱜ ᱜᱟᱞᱢᱟᱨᱟᱜ ᱠᱟᱱᱟ, ᱥᱟᱹᱨᱤᱱᱟᱜ ᱜᱮ ᱫᱤᱠᱩ ᱠᱚᱲᱟ ᱵᱚᱭᱯᱷᱨᱮᱱᱰ ᱠᱟᱱ ᱛᱟᱭᱟ᱾ ᱢᱮᱱᱠᱷᱟᱱ ᱟᱹᱣᱲᱤᱱᱟᱜ ᱛᱮᱫᱚ ᱡᱟᱦᱟᱸᱭ ᱦᱚᱲ ᱵᱟᱵᱚᱱ ᱯᱷᱟᱥᱟᱣ ᱫᱟᱲᱮᱭᱟᱠᱚᱣᱟ᱾ ᱡᱩᱫᱤ ᱩᱱᱤ ᱥᱟᱹᱨᱤ ᱜᱮ ᱜᱟᱹᱞᱛᱤ ᱟᱠᱟᱫᱟ, ᱥᱟᱹᱵᱩᱛ ᱢᱮᱱᱟᱜᱼᱟ, ᱛᱚᱵᱮ ᱥᱟᱢᱩᱦᱤᱠ ᱨᱩᱯ ᱛᱮᱵᱚᱱ ᱵᱚᱦᱤᱥᱠᱟᱨᱮᱭᱟ, ᱥᱟᱢᱩᱦᱤᱠ ᱨᱩᱯ ᱛᱮ ᱩᱱᱤ ᱵᱚᱱ ᱵᱤᱨᱳᱫᱷᱮᱭᱟ, ᱩᱱᱤ ᱵᱚᱱ ᱟᱹᱠᱤᱞᱮᱭᱟ᱾ ᱡᱩᱫᱤ ᱩᱱᱤ ᱥᱟᱹᱨᱤ ᱜᱮ ᱜᱟᱹᱞᱛᱤ ᱠᱟᱜ ᱠᱷᱟᱱ ᱟᱵᱚ ᱡᱟᱦᱟᱱᱟᱜ ᱠᱟᱫᱚᱢ ᱵᱚᱱ ᱩᱴᱷᱟᱹᱣ ᱫᱟᱲᱮᱭᱟᱜᱼᱟ᱾ ᱢᱮᱱᱠᱷᱟᱱ ᱵᱤᱱᱟᱹ ᱜᱟᱹᱞᱛᱤ ᱛᱮ ᱡᱟᱦᱟᱸᱭ ᱦᱚᱲ ᱩᱱᱤ ᱡᱟᱦᱟᱱᱟᱜ ᱵᱟᱹᱲᱤᱡ ᱠᱟᱛᱷᱟ ᱢᱮᱛᱟᱭ, ᱱᱚᱣᱟ ᱫᱚ ᱠᱟᱹᱱᱩᱱᱟᱱ ᱚᱯᱨᱟᱫᱷ ᱠᱟᱱᱟ᱾ ᱡᱩᱫᱤ ᱟᱯᱮ ᱱᱚᱣᱟ ᱵᱟᱵᱚᱛ ᱨᱮ ᱡᱟᱹᱥᱛᱤ ᱯᱮ ᱵᱟᱰᱟᱭᱟ, ᱛᱚᱵᱮ ᱞᱟᱹᱭ ᱛᱟᱵᱚᱱ ᱯᱮ, ᱱᱤᱭᱟᱹ ᱫᱚ ᱥᱟᱹᱨᱤ ᱜᱮᱭᱟ ᱥᱮ ᱜᱟᱞᱟᱛ ᱜᱮᱭᱟ? ᱤᱧᱟᱹᱜ ᱢᱮᱱ ᱨᱮᱫᱚ ᱠᱟᱱᱟ, ᱱᱤᱭᱟᱹ ᱫᱚ ᱢᱤᱫᱴᱮᱱ ᱜᱟᱞᱟᱛ ᱵᱷᱤᱰᱤᱭᱳ ᱠᱟᱱᱟ, ᱱᱤᱝᱠᱟ ᱫᱚ ᱵᱟᱝ ᱱᱤᱝᱠᱟ ᱡᱟᱹᱨᱩᱲ ᱠᱟᱱᱟ᱾ ᱟᱨ ᱡᱩᱫᱤ ᱱᱤᱭᱟᱹ ᱨᱮᱱᱟᱜ ᱥᱟᱹᱨᱤᱭᱟᱜ ᱯᱨᱩᱯᱷ ᱢᱮᱱᱟᱜᱼᱟ, ᱛᱚᱵᱮ ᱯᱨᱩᱯᱷ ᱩᱫᱩᱜ ᱠᱟᱛᱮ ᱞᱟᱹᱭ ᱛᱟᱵᱚᱱ ᱯᱮ᱾ ᱮᱱᱠᱷᱟᱱ ᱟᱹᱣᱲᱤᱭᱟᱜ ᱟᱸᱫᱷᱟ ᱟᱸᱫᱷᱟ ᱫᱚ ᱦᱚᱲᱟᱜ ᱠᱮᱨᱤᱭᱟᱨ ᱵᱟᱵᱚᱱ ᱵᱮᱨᱵᱟᱫᱟ᱾ ᱛᱚᱵᱮ ᱛᱮᱦᱮᱧᱟᱜ ᱵᱷᱤᱰᱤᱭᱳ ᱨᱮᱫᱚ ᱜᱟᱛᱮ ᱠᱚ ᱤᱱᱟᱹᱜ ᱜᱮ ᱨᱚᱲᱟ᱾ ᱡᱩᱫᱤ ᱱᱚᱣᱟ ᱵᱷᱤᱰᱤᱭᱳ ᱢᱟᱫᱽᱫᱷᱚᱢ ᱛᱮ ᱟᱯᱮ ᱠᱚᱧ ᱫᱩᱠ ᱦᱚᱪᱚ ᱟᱠᱟᱫ ᱯᱮ ᱠᱷᱟᱱ, ᱨᱟᱹᱜᱤ ᱦᱚᱪᱚ ᱟᱠᱟᱫ ᱯᱮ ᱠᱷᱟᱱ, ᱛᱚᱵᱮ ᱤᱠᱟᱹ ᱠᱟᱹᱧ ᱯᱮ᱾ ᱟᱨ ᱡᱩᱫᱤ ᱱᱚᱣᱟ ᱵᱷᱤᱰᱤᱭᱳ ᱢᱚᱡᱽ ᱯᱮ ᱵᱩᱡᱷᱟᱹᱣ ᱠᱟᱫᱟ, ᱱᱚᱣᱟ ᱵᱷᱤᱰᱤᱭᱳ ᱧᱮᱞ ᱠᱟᱛᱮ ᱟᱯᱮᱭᱟᱜ ᱢᱚᱱᱮ ᱨᱮ ᱡᱟᱦᱟᱱᱟᱜ ᱢᱚᱡᱟᱜ ᱯᱮ ᱦᱩᱫᱤᱥ ᱠᱟᱫᱟ, ᱛᱚ ᱢᱤᱫᱴᱮᱱ ᱞᱟᱭᱤᱠ ᱛᱟᱵᱚᱱ ᱯᱮ, ᱥᱟᱶᱛᱮ ᱪᱮᱱᱮᱞ ᱦᱚᱸ ᱥᱟᱵᱥᱠᱨᱟᱭᱤᱵ ᱛᱟᱵᱚᱱ ᱯᱮ᱾ ᱡᱩᱫᱤ ᱤᱧ ᱵᱟᱨᱮ ᱨᱮ ᱡᱟᱹᱥᱛᱤ ᱵᱟᱰᱟᱭ ᱡᱚᱝ ᱥᱟᱱᱟᱭᱮᱫ ᱯᱮ, ᱛᱚᱵᱮ ᱯᱷᱚᱞᱳᱧ ᱛᱟᱵᱚᱱ ᱯᱮ ᱤᱱᱥᱴᱟᱜᱨᱟᱢ ᱨᱮ, ᱟᱨ ᱵᱟᱝᱠᱷᱟᱱ ᱠᱚᱭᱚᱜ ᱦᱚᱨ ᱛᱟᱵᱚᱱ ᱯᱮ ᱤᱧᱟᱹᱜ ᱟᱜᱽᱞᱟ ᱵᱷᱤᱰᱤᱭᱳ ᱦᱤᱡᱩᱜ ᱜᱮ᱾ ᱛᱚᱵᱮ ᱥᱟᱱᱟᱢ ᱠᱚ ᱢᱩᱪᱟᱹᱫ ᱨᱮ ᱤᱧ ᱥᱮᱫ ᱠᱷᱚᱱ ᱡᱚᱦᱟᱨ᱾